ᱯᱩᱨᱟᱱᱟ ᱱᱩᱭᱮ ᱠᱚᱭ ᱡᱚᱝᱟ, ᱥᱮᱠᱮᱱᱰ ᱦᱮᱱᱰ ᱠᱟᱱᱟ ᱥᱮ ᱵᱟᱝ? ᱵᱩᱡᱷᱟᱹᱣ ᱞᱮᱫᱟ ᱯᱮ ᱥᱮ ᱵᱟᱝ ᱦᱳ? ᱵᱩᱡᱷᱛᱮ ᱯᱟᱨᱞᱮᱱ ᱠᱤᱱᱟ? ᱟᱨ ᱠᱷᱟᱡ ᱜᱷᱟᱴᱞᱟᱜ ᱦᱟᱹᱵᱤᱡ ᱛᱮ ᱵᱟᱯᱮ ᱵᱩᱡᱷᱟᱹᱣᱟ᱾ না হলে গর্ত পর্যন্ত বুঝবেন না। ᱥᱟᱯᱟ ᱠᱟᱛᱷᱟ ᱠᱟᱱᱟ ᱥᱮ ᱪᱮᱫ ᱭᱟ? ᱯᱚᱨᱤᱥᱠᱟᱨ ᱠᱚᱛᱷᱟ᱾ ᱦᱟᱸ? ᱱᱚᱰᱮ ᱡᱩᱫᱤ ᱵᱟᱠᱚ ᱵᱩᱡᱷᱟᱹᱣ ᱠᱷᱟᱱ ᱱᱩᱠᱩ ᱦᱚᱲ ᱫᱚ ᱭᱟ ᱜᱷᱟᱴᱞᱟᱜ ᱨᱮ ᱡᱤᱣᱮᱫ ᱛᱮᱠᱚ ᱜᱚᱡ ᱜᱮᱭᱟ᱾ এই লোকেরা যদি না বুঝে, এরা জীবিত অবস্থায় মরে গেছে। ᱚᱱᱟ ᱫᱚ ᱵᱟঙᱟᱞᱤ ᱛᱮ ᱠᱟᱱᱟ, ᱦᱚᱲ ᱛᱮᱧ ᱞᱟᱹᱭ ᱯᱮ ᱠᱟᱱᱟ᱾ ᱦᱟᱞᱮᱞᱩᱭᱟ᱾ ᱦᱟᱞᱮᱞᱩᱭᱟ᱾ ᱵᱟᱢ ᱵᱩᱡᱷᱟᱹᱣ ᱠᱷᱟᱡ ᱫᱚ ᱡᱤᱣᱮᱫ ᱛᱮ ᱟᱢ ᱫᱚᱢ ᱪᱟᱵᱟ ᱜᱮᱭᱟ ᱵᱚᱞᱮ᱾ না বুঝলে আপনি বেঁচে থেকেও শেষ। ᱜᱤᱨᱡᱟᱹ ᱜᱤᱨᱡᱟᱹ ᱛᱮ ᱜᱤᱨᱡᱟᱹ ᱰᱤᱝᱨᱟᱹ ᱪᱟᱵᱟᱜ ᱟᱯᱮ, ᱮᱱᱨᱮᱦᱚᱸ ᱵᱟᱯᱮ ᱠᱤᱥᱟᱹᱬᱚᱜᱼᱟ᱾ ᱵᱟᱹᱠᱤ ᱢᱟ ᱵᱟᱠᱚ ᱵᱩᱡᱷᱟᱹᱣ ᱞᱮᱫᱟ, ᱪᱮᱫ ᱦᱚᱸ ᱴᱮᱱᱥᱚᱱ ᱵᱟᱹᱱᱩᱜ ᱛᱤᱧᱟᱹ᱾ ᱦᱟᱞᱮᱞᱩᱭᱟ᱾ ᱦᱟᱞᱮᱞᱩᱭᱟ᱾ ᱤᱧ ᱴᱷᱮᱱ ᱜᱤᱨᱡᱟᱹ ᱠᱚ ᱵᱟᱲᱟᱭ ᱪᱮᱫ ᱞᱟᱹᱜᱤᱫ? ᱠᱤᱥᱟᱹᱬᱚᱜ ᱞᱟᱹᱜᱤᱫ᱾ ᱪᱮᱫ ᱭᱟ? ᱠᱤᱥᱟᱹᱬᱚᱜ ᱞᱟᱹᱜᱤᱫ᱾ ᱵᱟᱠᱚ ᱠᱤᱥᱟᱹᱬᱚᱜ ᱠᱷᱟᱡ ᱞᱟᱜᱟ ᱠᱚᱣᱟ᱾ ᱛᱷᱩᱨ, ᱚᱠᱟᱡᱩᱣᱟᱹ᱾ ᱥᱟᱯᱷᱟ ᱛᱤᱧ ᱢᱮᱛᱟ ᱠᱚᱣᱟ, ᱚᱠᱟᱡᱩᱣᱟᱹ᱾ ᱢᱚᱲᱟ ᱢᱮ᱾ ᱦᱟᱞᱮᱞᱩᱭᱟ᱾ ᱤᱧ ᱨᱩᱣᱟᱹᱜ ᱠᱟᱱᱟ, ᱤᱧ ᱪᱤᱠᱟᱹᱭ ᱦᱩᱭᱩᱜ ᱛᱤᱧᱟᱹ? ᱪᱤᱠᱟᱹᱭ ᱦᱩᱭᱩᱜ ᱛᱤᱧᱟᱹ? আমি অসুস্থ, আর আমাকে কি করতে হবে? ᱵᱟᱠᱚ ᱵᱩᱡᱷᱟᱹᱣ ᱞᱮᱫᱟ᱾ ᱤᱧ ᱨᱮᱸᱜᱮᱡ ᱫᱤᱧ ᱠᱟᱱᱟ, ᱟᱢ ᱡᱟᱶᱟᱭ ᱡᱤᱞ ᱫᱟᱠᱟᱭ ᱡᱚᱢ ᱠᱮᱫᱟ, ᱟᱢᱮᱢ ᱵᱤᱜ ᱜᱮᱭᱟ? আমার খিদে পেয়েছে, তোমার স্বামী মাংস ভাত খেলো, খিদে মিটেছে? ᱵᱤᱜ ᱜᱮᱭᱟᱢ? পেট ভরবে? ᱤᱧ ᱨᱮᱸᱜᱮᱡ ᱫᱤᱧ ᱠᱷᱟᱡ ᱤᱧ ᱜᱮ᱾ আমার খিদে পেলে আমাকেই। ᱤᱧ ᱜᱮ ᱪᱤᱠᱟᱹᱭ ᱦᱩᱭᱩᱜᱼᱟ? কি করতে হবে? খেতে হবে। ᱡᱚᱢ ᱦᱩᱭᱩᱜ ᱛᱤᱧᱟ᱾ ᱟᱨ ᱨᱚᱦᱚᱲ ᱠᱟᱠᱲᱟ ᱞᱮᱠᱟ ᱨᱚᱦᱚᱲ ᱦᱚᱵᱮ ᱱᱟ ᱦᱚᱞᱮ᱾ ᱚᱱᱟᱛᱮ ᱤᱥᱟᱹᱭ ᱦᱚᱲ ᱠᱚ ᱪᱟᱹᱴᱩᱣᱟᱹ ᱪᱟᱵᱟ ᱜᱮᱭᱟ ᱭᱟ᱾ ᱤᱧ ᱞᱟᱹᱭ ᱯᱮ ᱠᱟᱱᱟ, ᱤᱥᱟᱹᱭ ᱦᱚᱲ ᱞᱮᱠᱟ ᱪᱟᱹᱴᱩᱣᱟᱹ ᱤᱥᱟᱹᱭ ᱫᱷᱟᱹᱨᱛᱤ ᱨᱮ ᱵᱟᱹᱱᱩᱜ ᱠᱚᱣᱟ ᱵᱚᱞᱮ᱾ ᱪᱮᱫᱟᱜ? ᱠᱚᱭ ᱦᱚᱸ ᱠᱚᱭ ᱡᱚᱝ ᱜᱮ ᱵᱟᱹᱱᱩᱜᱼᱟ᱾ ᱜᱤᱨᱡᱟᱹ ᱠᱚ ᱪᱟᱞᱟᱜ ᱦᱤᱡᱩᱜᱼᱟ, ᱪᱮᱫ ᱞᱟᱹᱜᱤᱫ? ᱰᱟᱹᱝᱨᱟᱹᱜ ᱞᱟᱹᱜᱤᱫ᱾ ᱚᱱᱟᱛᱮ ᱵᱤᱫᱤᱱ ᱦᱚᱲ ᱢᱚᱡᱽ ᱠᱚ ᱢᱮᱱᱟ, ᱢᱟᱥᱮ ᱵᱤᱧ ᱠᱚ ᱥᱚᱜᱟᱜ ᱠᱚ ᱢᱟ, ᱟᱞᱮ ᱞᱮ ᱵᱤᱥ ᱞᱮ ᱯᱷᱮᱰᱟ, ᱟᱯᱮ ᱤᱥᱟᱹᱭ ᱦᱚᱲ ᱢᱟ ᱯᱷᱮᱰ ᱞᱮᱜᱟᱭ ᱯᱮ᱾ ᱫᱟᱲᱮᱭᱟᱜᱼᱟ ᱯᱮ? ᱫᱟᱲᱮᱭᱟᱜᱼᱟ ᱯᱮ? ᱵᱟᱯᱮ ᱫᱟᱲᱮᱭᱟᱜᱼᱟ᱾ ᱵᱤᱫᱤᱱ ᱦᱚᱲ ᱚᱱᱟᱛᱤᱧ ᱠᱩᱥᱤᱭᱟᱠᱚ ᱜᱮᱭᱟ ᱤᱧ᱾ ᱚᱱᱟᱛᱤᱧ ᱢᱮᱛᱟᱣ ᱠᱚᱣᱟ, ᱮᱠᱴᱟ ᱵᱤᱫᱤᱱᱚᱜ ᱠᱷᱟᱡ ᱢᱚᱡᱽ ᱛᱮ ᱵᱤᱫᱤᱱᱚᱜ ᱯᱮᱭᱟ, ᱚᱨᱤᱡᱤᱱᱟᱞ ᱛᱟᱦᱮᱱ ᱯᱮ᱾ ᱦᱟᱞᱮᱞᱩᱭᱟ᱾ Praise the Lord.